ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱱᱤᱛᱚᱜ ᱫᱚᱧ ᱪᱟᱞᱟᱜ ᱠᱟᱱᱟ ᱢᱟᱴᱷ ᱥᱮᱫ᱾ ᱛᱚ ᱟᱹᱰᱤ ᱫᱤᱱ ᱯᱚᱨᱮᱧ ᱪᱟᱞᱟᱜ ᱠᱟᱱᱟ, ᱟᱹᱰᱤ ᱫᱤᱱ ᱟᱹᱣᱨᱤᱧ ᱪᱟᱞᱟᱜᱼᱟ᱾ ᱟᱨ ᱛᱮᱦᱮᱧ ᱢᱚᱱᱮ ᱦᱩᱭᱮᱱ ᱛᱤᱧᱟᱹ, ᱪᱚᱞᱚ ᱠᱟᱹᱴᱤᱡ ᱤᱧ ᱪᱟᱞᱟᱣ ᱞᱮᱱ ᱜᱮ, ᱪᱮᱫ ᱞᱮᱠᱟ ᱦᱩᱲᱩ ᱠᱷᱮᱛ ᱠᱚ ᱢᱮᱱᱟᱜᱼᱟ, ᱫᱟᱜ ᱠᱚ ᱟᱸᱡᱮᱫ ᱪᱟᱵᱟ ᱟᱠᱟᱱᱟ ᱥᱮ ᱵᱟᱝ᱾ ᱱᱚᱜᱼᱚᱭ ᱪᱮᱫ ᱞᱮᱠᱟ ᱧᱮᱞ ᱯᱮ, ᱦᱩᱲᱩ ᱠᱷᱮᱛ ᱠᱚ ᱧᱮᱞᱚᱜ ᱠᱟᱱᱟ᱾ ᱟᱨ ᱱᱚᱜᱼᱚᱭ ᱱᱚᱣᱟ ᱯᱮ ᱧᱮᱞ ᱮᱫᱟ, ᱱᱚᱝᱠᱟ ᱛᱮᱞᱮ ᱪᱟᱞᱟᱜᱼᱟ᱾ ᱪᱮᱫ ᱞᱮᱠᱟ ᱫᱟᱜ ᱟᱠᱟᱱᱟ ᱮᱠᱫᱚᱢ ᱨᱟᱥᱛᱟ ᱨᱮ, ᱫᱚᱢᱮ ᱡᱳᱨ ᱫᱟᱜ ᱟᱠᱟᱱᱟ᱾ ᱞᱟᱦᱟ ᱛᱮᱫᱚ ᱚᱱᱠᱟ ᱛᱮᱞᱮ ᱪᱟᱞᱟᱜ ᱛᱟᱦᱮᱸᱫ, ᱱᱤᱭᱟᱹ ᱫᱷᱟᱣ ᱫᱚ ᱚᱱᱮ ᱠᱩᱧᱪᱤ ᱢᱮᱱᱟᱜᱼᱟ, ᱵᱟᱥ ᱠᱩᱧᱪᱤ, ᱚᱱᱟ ᱦᱚᱛᱮᱡ ᱛᱮ ᱫᱟᱜ ᱫᱟᱜ ᱛᱮᱜᱮ ᱠᱚ ᱯᱟᱨᱚᱢᱚᱜ ᱠᱟᱱᱟ ᱡᱷᱚᱛᱚ ᱦᱚᱲ᱾ ᱛᱚ ᱠᱚᱨᱟᱨ ᱠᱤᱪᱷᱩ ᱵᱟᱹᱱᱩᱜ, ᱫᱟᱜ ᱫᱟᱜ ᱛᱮᱜᱮ ᱯᱟᱨᱚᱢ ᱦᱩᱭᱩᱜᱼᱟ᱾ ᱦᱚᱸᱜᱼᱚ ᱱᱚᱝᱠᱟ ᱪᱮᱫ ᱞᱮᱠᱟ ᱫᱟᱜ ᱟᱠᱟᱱᱟ ᱮᱠᱫᱚᱢ᱾ ᱤᱧ ᱫᱚ ᱱᱚᱛᱮ ᱵᱮᱥᱤ ᱵᱟᱹᱧ ᱦᱤᱡᱩᱜ ᱠᱟᱱᱟ ᱚᱱᱟ ᱫᱟᱜ ᱦᱚᱛᱮᱡ ᱛᱮ᱾ ᱵᱷᱤᱰᱤᱭᱳ ᱢᱟᱱᱮᱧ ᱠᱚᱨᱟᱣᱮᱫ ᱛᱟᱦᱮᱸᱫ, ᱦᱮᱸ, ᱫᱟᱜ ᱫᱟᱜ ᱛᱮᱜᱮ᱾ ᱫᱤᱭᱮ ᱢᱟᱱᱮ ᱞᱮᱸᱡᱮᱫ ᱞᱮᱸᱡᱮᱫ ᱜᱤᱧ ᱵᱩᱡᱽ ᱠᱮᱫᱟ, ᱛᱟᱲᱟᱛᱟᱲᱤᱧ ᱵᱚᱱᱫᱚ ᱠᱮᱫ ᱛᱤᱧ᱾ ᱱᱚᱜᱼᱚᱭ ᱯᱟᱨᱚᱢ ᱠᱟᱛᱮ ᱤᱧ ᱵᱷᱤᱰᱤᱭᱳ᱾ ᱟᱨ ᱚᱲᱟᱜ ᱦᱮᱡ ᱠᱟᱛᱮ ᱵᱟᱵᱟ ᱫᱚᱢᱮ ᱪᱮᱪᱟᱣ ᱟᱸᱡᱚᱢᱚᱜ ᱠᱟᱱ ᱛᱟᱭᱟ᱾ ᱢᱤᱫ ᱥᱟᱶ ᱛᱮᱞᱤᱧ ᱛᱟᱦᱮᱱᱟ ᱥᱮ, ᱟᱫᱚ ᱵᱟᱭ ᱫᱤᱥᱟᱹᱧ ᱠᱷᱟᱱ ᱜᱮ ᱠᱟᱹᱴᱤᱡ ᱪᱩᱞᱩᱝ ᱛᱮᱜᱮ ᱜᱳᱞᱟᱭ᱾ ᱪᱮᱫ ᱮᱢ ᱜᱳᱞ ᱫᱟ? ᱚᱱᱟ ᱨᱟᱪᱟ ᱦᱟᱛᱟᱣ ᱛᱮ ᱵᱟᱭ ᱪᱷᱟᱰᱟᱣ ᱫᱟᱲᱮᱭᱟᱜ ᱛᱟᱭ ᱠᱟᱱᱟ᱾ ᱨᱟᱪᱟ ᱦᱟᱛᱟᱣ ᱫᱟ᱾ ᱵᱟᱝ᱾ ᱨᱟᱪᱟ ᱦᱟᱛᱟᱣ ᱫᱟ᱾ ᱢᱤᱫ ᱜᱷᱟᱹᱲᱤᱡ ᱚᱱᱛᱮᱧ ᱪᱟᱞᱟᱣ ᱠᱟᱱᱟ ᱟᱨ ᱪᱮᱫ ᱞᱮᱠᱟᱭ ᱪᱮᱪᱟᱜ ᱠᱟᱱᱟ᱾ ᱠᱟᱹᱴᱤᱡ ᱵᱟᱭ ᱫᱤᱥᱟᱹᱧ ᱠᱷᱟᱱ ᱜᱮ ᱫᱚᱢᱮ ᱜᱳᱞᱟᱭ᱾ ᱡᱩᱫᱤ ᱚᱱᱛᱮ ᱠᱷᱮᱞ ᱠᱚᱜᱮᱧ ᱤᱫᱤ ᱠᱟᱭᱟ ᱯᱟᱲᱟ ᱥᱮᱫ, ᱚᱱᱛᱮ ᱨᱮᱫᱚ ᱴᱷᱤᱠ ᱜᱮ ᱛᱟᱦᱮᱱᱟ, ᱚᱲᱟᱜ ᱨᱮᱫᱚ ᱵᱟᱭ ᱛᱟᱦᱮᱱᱟ ᱵᱟᱭ ᱫᱤᱥᱟᱹᱧ ᱠᱷᱟᱱ᱾ ᱵᱟᱵᱟ ᱫᱚᱢᱮ ᱵᱚᱫᱢᱟᱥᱟᱭ, ᱪᱮᱫ ᱞᱮᱠᱟᱭ ᱜᱳᱞᱟ ᱮᱠᱫᱚᱢ᱾ ᱛᱤᱱ ᱜᱷᱟᱹᱲᱤᱡ ᱵᱟᱹᱧ ᱪᱟᱞᱟᱣ ᱠᱟᱱ, ᱢᱤᱫ ᱜᱷᱟᱹᱲᱤᱡ ᱤᱧ ᱪᱟᱞᱟᱣ ᱠᱟᱱᱟ, ᱚᱱᱟ ᱛᱮᱜᱮ ᱦᱮᱸ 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 ᱜᱳᱞ ᱠᱟᱫᱟᱭ ᱫᱚᱢᱮ᱾ ᱦᱤᱡᱩᱜ ᱢᱮ ᱫᱮᱞᱟ, ᱥᱚᱲᱮ ᱡᱚᱢ ᱢᱮ᱾ ᱟᱢ ᱡᱚᱢᱟᱢ ᱥᱚᱲᱮ? ᱥᱚᱲᱮ ᱡᱚᱢ, ᱥᱚᱲᱮ ᱡᱚᱢ ᱦᱩᱭᱩᱜᱼᱟ᱾ ᱵᱮᱞᱩᱱᱤᱧ ᱡᱚᱢᱮᱫ ᱫᱚ, ᱵᱮᱞᱩᱱ ᱠᱚ ᱫᱚᱢᱮ, ᱫᱚᱢᱮ᱾ ᱛᱷᱚᱞᱮ ᱠᱚᱫᱚᱢ ᱛᱟᱞᱮᱭᱟ, ᱛᱷᱚᱞᱮ ᱠᱚᱫᱚᱢ ᱛᱟᱞᱮᱭᱟ, ᱛᱷᱚᱞᱮ ᱠᱚ᱾ ᱱᱚᱝᱠᱟ ᱱᱚᱣᱟ ᱨᱮᱠᱷᱟᱱ ᱫᱚ ᱵᱟᱞᱮ ᱴᱷᱟᱶᱟ, ᱵᱩᱡᱽ ᱠᱮᱫᱟᱢ? ᱥᱚᱨᱮ, ᱥᱚᱨᱮ, ᱥᱚᱨᱮ᱾ ᱛᱤᱱᱟᱹᱜ ᱥᱚᱨᱮ ᱡᱚᱢ? ᱱᱮ᱾ ᱜᱤᱰᱤ ᱢᱮ᱾ ᱵᱷᱟᱜᱮ ᱠᱚᱲᱟ ᱜᱤᱫᱽᱨᱟᱹ ᱞᱮᱠᱟ ᱡᱚᱢ ᱢᱮ, ᱪᱷᱳᱞᱮ ᱡᱚᱢ ᱢᱮ᱾ ᱪᱷᱳᱞᱮ ᱠᱚ ᱡᱚᱢ ᱢᱮ᱾ ᱫᱤᱢ ᱠᱚ ᱫᱚᱢᱮ, ᱫᱤᱢ ᱠᱟᱹᱴᱤᱡ, ᱫᱤᱢ ᱠᱟᱹᱴᱤᱡ, ᱫᱤᱢ᱾ ᱪᱷᱳᱞᱮ ᱫᱚᱢᱟᱭ, ᱫᱤᱢ ᱫᱚᱢᱟᱭ, ᱦᱮᱸ ᱥᱮ? ᱱᱚᱜᱼᱚᱭ ᱛᱚ᱾ ᱱᱮ᱾ ᱦᱟᱱᱟ ᱦᱟᱣᱟᱝ ᱠᱟᱛᱮ ᱡᱚᱢᱟ᱾ ᱚᱛ ᱨᱮᱱᱟᱜ ᱫᱚ ᱟᱞᱚᱢ ᱡᱚᱢᱟ᱾ ᱱᱮ᱾ ᱱᱮ᱾ ᱦᱟᱱᱛᱮ ᱠᱚᱭᱚᱜ ᱢᱮ, ᱱᱟᱛᱮ, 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 ᱱᱟᱛᱮ᱾ ᱚᱱᱟ ᱫᱚ ᱟᱞᱚᱢ ᱦᱟᱞᱟᱝᱟ᱾ ᱚᱛ ᱨᱮᱱᱟᱜ ᱜᱮ ᱡᱚᱢᱟ, ᱚᱛ ᱨᱮᱱᱟᱜ ᱜᱮ ᱥᱤᱵᱤᱞ ᱠᱟᱱᱟ᱾ ᱦᱟᱱᱮ ᱦᱟᱸᱰᱮ ᱥᱚᱥᱟ ᱧᱩᱨᱦᱩ ᱠᱟᱱᱟ, ᱛᱤᱥᱮᱢ ᱡᱚᱢᱟ? ᱟᱨ ᱵᱟᱵᱟ ᱟᱡ ᱵᱩᱰᱤ ᱫᱚ ᱢᱟᱴᱷ ᱮ ᱪᱟᱞᱟᱣ ᱞᱮᱱᱟ ᱥᱮ, ᱟᱨ ᱩᱱᱠᱩ ᱠᱟᱴᱠᱚᱢ ᱮ ᱥᱟᱵ ᱟᱹᱜᱩ ᱟᱠᱟᱫ ᱠᱚᱣᱟ᱾ ᱢᱟᱱᱮ ᱡᱟᱹᱱᱤᱡ ᱫᱚᱢᱮ ᱠᱟᱴᱠᱚᱢ ᱢᱮᱱᱟᱜ ᱠᱚᱣᱟ ᱵᱟᱹᱭᱦᱟᱹᱲ ᱠᱷᱮᱛ ᱥᱮᱫ ᱨᱮ᱾ ᱠᱟᱹᱴᱤᱡ ᱠᱟᱹᱴᱤᱡ ᱠᱚ ᱟᱹᱜᱩ ᱟᱠᱟᱫ ᱠᱚᱣᱟ᱾ ᱩᱱᱠᱩ ᱱᱩᱠᱩ ᱠᱟᱴᱠᱚᱢ ᱦᱚᱞᱟ ᱵᱟᱵᱟ ᱟᱡ ᱵᱩᱰᱤ ᱟᱹᱜᱩ ᱞᱮᱫ ᱠᱚᱣᱟ, ᱱᱩᱠᱩ ᱜᱮ ᱨᱟᱯᱟᱜ ᱠᱚ ᱞᱟᱹᱜᱤᱫ᱾ ᱱᱩᱠᱩ ᱜᱩᱡᱩᱜ ᱠᱟᱱᱟ, ᱠᱟᱹᱴᱤᱡ ᱠᱟᱹᱴᱤᱡ ᱜᱮᱭᱟ ᱠᱚ, ᱠᱤᱱᱛᱩ ᱰᱷᱮᱨ ᱜᱮ ᱢᱮᱱᱟᱜ ᱠᱚᱣᱟ᱾ ᱩᱱᱠᱩ ᱜᱮ ᱨᱟᱯᱟᱜ ᱠᱚ ᱞᱟᱹᱜᱤᱫ, ᱟᱨ ᱵᱟᱵᱟ ᱫᱚᱭ ᱡᱟᱹᱯᱤᱫ ᱟᱠᱟᱫᱟ᱾ ᱟᱨ ᱥᱮᱛᱟᱜ ᱨᱮᱱᱟᱜ ᱠᱟᱹᱢᱤ ᱠᱚᱫᱚ ᱡᱚᱛᱚ ᱠᱤᱪᱷᱩ ᱜᱮ ᱥᱟᱢᱴᱟᱣ ᱦᱩᱭ ᱠᱟᱱᱟ, ᱮᱠᱫᱚᱢ ᱡᱚᱜ ᱢᱩᱪᱷᱟᱹᱣ, ᱫᱟᱠᱟ ᱩᱛᱩ ᱤᱥᱤᱱ ᱡᱷᱚᱛᱚ ᱜᱮ᱾ ᱥᱩᱫᱷᱩ ᱩᱱᱠᱩ ᱠᱟᱴᱠᱚᱢ ᱨᱤᱫ ᱞᱮᱠᱚ ᱠᱷᱟᱱ ᱜᱮ ᱦᱩᱭᱩᱜᱼᱟ, ᱢᱟᱱᱮ ᱨᱤᱫ ᱠᱚᱣᱟᱹᱧ, ᱢᱟᱱᱮ ᱨᱟᱯᱟᱜ ᱠᱟᱛᱮ ᱨᱤᱫ ᱠᱚᱣᱟ ᱟᱨᱠᱤ᱾ ᱪᱚᱞᱚ ᱨᱤᱫ ᱨᱟᱯᱟᱜ ᱞᱮᱠᱚ ᱜᱤᱧ᱾ ᱦᱚᱞᱟ ᱚᱱᱠᱟ ᱜᱮ ᱵᱟᱨᱭᱟ ᱠᱟᱴᱠᱚᱢ ᱟᱹᱜᱩ ᱞᱮᱫ ᱠᱤᱱᱟ ᱢᱟᱸᱫᱷᱮᱨ ᱦᱤᱞᱳᱜ, ᱢᱟᱸᱫᱷᱮᱨ ᱦᱤᱞᱳᱜ ᱪᱮ ᱛᱟᱞᱦᱟ, ᱦᱤᱞᱳᱜ᱾ ᱫᱤᱭᱮ ᱦᱚᱞᱟᱭ ᱚᱱᱠᱟᱭ ᱨᱟᱯᱟᱜ ᱦᱚᱴᱚ ᱟᱠᱟᱫ ᱠᱤᱱᱟ ᱟᱨ ᱢᱤᱫᱴᱮᱡ ᱯᱮᱸᱭᱟᱡᱽ ᱤᱧ ᱛᱚᱯᱟ ᱦᱚᱴᱚ ᱠᱟᱫᱟ᱾ ᱫᱤᱭᱮ ᱦᱚᱪᱪᱷᱮᱧ ᱦᱤᱲᱤᱧ ᱠᱟᱜ ᱠᱚᱣᱟ᱾ ᱫᱤᱭᱮ ᱟᱹᱰᱤ ᱜᱷᱟᱹᱲᱤᱡ ᱯᱚᱨᱮᱧ ᱢᱚᱱᱮᱭᱮᱫᱟ, ᱚᱱᱛᱮ ᱦᱮᱡ ᱠᱟᱛᱮᱧ ᱧᱮᱞᱮᱫ ᱠᱚᱣᱟ ᱨᱚᱸᱜᱚ ᱪᱟᱵᱟ ᱟᱠᱟᱱᱟ ᱠᱚ᱾ ᱢᱚᱱᱮ ᱞᱮᱫᱟᱹᱧ ᱨᱟᱥᱮ, ᱢᱟᱱᱮ ᱵᱟᱹᱧ ᱨᱟᱥᱮ ᱩᱛᱩ ᱠᱟᱫᱟ, ᱡᱩᱫᱤ ᱠᱟᱴᱠᱚᱢ ᱨᱤᱫ ᱛᱟᱦᱮᱱ ᱨᱮ ᱵᱟᱝ ᱨᱟᱥᱮ ᱩᱛᱩ ᱠᱟᱛᱮ ᱜᱮ ᱫᱟᱠᱟᱧ ᱡᱚᱢ ᱜᱚᱫ ᱠᱟᱜᱼᱟ᱾ ᱟᱨ ᱤᱧ ᱦᱤᱲᱤᱧ ᱜᱚᱫ ᱠᱟᱜ ᱠᱚᱣᱟ, ᱮᱠᱫᱚᱢ ᱨᱚᱸᱜᱚ ᱴᱷᱩᱱ ᱴᱷᱩᱱᱤ, ᱮᱠᱫᱚᱢ ᱠᱚ ᱤᱭᱟᱹ ᱠᱟᱱᱟ ᱠᱚ, ᱠᱚᱭᱞᱟ᱾ ᱪᱮᱫ ᱤᱧ ᱞᱟᱹᱭᱟ, ᱛᱮᱦᱮᱧ ᱫᱚ ᱵᱟᱹᱧ ᱦᱤᱲᱤᱧ ᱠᱚᱣᱟ ᱮᱠᱫᱚᱢ, ᱵᱟᱠᱷᱟᱱ ᱡᱚᱢ ᱦᱩᱭᱩᱜ ᱛᱟᱞᱮᱭᱟ ᱠᱟᱴᱠᱚᱢ ᱨᱤᱫ᱾ ᱠᱟᱴᱠᱚᱢ ᱨᱟᱯᱟᱜ ᱫᱚᱠᱚ, ᱢᱟᱱᱮ ᱨᱟᱯᱟᱜ ᱦᱚᱴᱚ ᱠᱟᱜ ᱠᱚᱣᱟᱹᱧ᱾ ᱛᱚ ᱱᱚᱰᱮ ᱠᱤᱪᱷᱩ ᱠᱷᱚᱱᱤᱧ ᱚᱯᱮᱠᱠᱷᱟ ᱦᱟᱛᱟᱲᱟ, ᱛᱤᱨᱮ ᱠᱚ ᱨᱟᱯᱟᱜ ᱠᱚ ᱦᱩᱭᱩᱜ ᱠᱟᱱᱟ, ᱛᱤᱨᱮ ᱠᱚ ᱤᱥᱤᱱᱚᱜ ᱠᱟᱱᱟ ᱟᱨᱠᱤ᱾ ᱟᱨ ᱪᱮᱫ ᱤᱧ ᱞᱟᱹᱭᱟ, ᱵᱟᱵᱟ ᱫᱚᱭ ᱡᱟᱹᱯᱤᱫ ᱠᱟᱜ, ᱡᱟᱦᱟᱸ ᱛᱤᱱ ᱜᱷᱟᱹᱲᱤᱡ ᱜᱮ ᱡᱟᱹᱯᱤᱫ, ᱛᱟᱲᱟᱛᱟᱲᱤ ᱠᱟᱴᱠᱚᱢᱤᱧ ᱨᱤᱫ ᱠᱚᱣᱟ, ᱮᱠᱫᱚᱢ ᱡᱷᱟᱞ ᱡᱷᱟᱞᱤᱧ ᱨᱤᱫ ᱠᱚᱣᱟ ᱛᱮᱦᱮᱧ ᱫᱚ᱾ ᱦᱚᱞᱟ ᱠᱟᱴᱠᱚᱢ ᱡᱚᱢᱤᱧ ᱢᱚᱱᱮ ᱞᱮᱫ ᱠᱚᱣᱟ, ᱡᱚᱢ ᱜᱮ ᱵᱟᱝ ᱦᱩᱭ ᱞᱮᱱ ᱛᱤᱧᱟ, ᱫᱚᱢᱮ ᱠᱚᱥᱴᱚ ᱜᱤᱧ ᱵᱩᱡᱽ ᱠᱮᱫᱟ᱾ ᱢᱟᱱᱮ ᱟᱹᱰᱤ ᱪᱷᱩᱴᱤᱧ ᱢᱚᱱᱮ ᱠᱟᱫᱟ, ᱢᱟᱱᱮ ᱠᱚᱪᱞᱟᱣ ᱤᱧ ᱪᱟᱞᱟᱣ ᱠᱟᱱᱟ, ᱦᱮᱡ ᱟᱠᱟᱱᱟᱹᱧ, ᱚᱱᱟ ᱞᱟᱦᱟ ᱡᱮᱱᱤᱧ ᱛᱚᱯᱟ ᱦᱚᱴᱚ ᱟᱠᱟᱫ ᱠᱚᱣᱟ ᱟᱨᱤᱧ ᱦᱤᱲᱤᱧ ᱜᱚᱫ ᱠᱟᱜ ᱠᱚᱣᱟ᱾ ᱦᱮᱡ ᱠᱟᱛᱮ ᱦᱚᱸ ᱦᱟᱯᱮ ᱛᱩᱯᱩᱱ ᱠᱟᱹᱱᱟᱹᱧ ᱡᱟᱹᱱᱤᱡ, ᱛᱟᱨᱯᱚᱨᱮ ᱫᱟᱠᱟ ᱡᱚᱢ ᱥᱚᱢᱚᱭᱤᱧ ᱫᱤᱥᱟᱹᱭᱮᱫᱟ ᱡᱮ ᱠᱟᱴᱠᱚᱢᱤᱧ ᱨᱟᱯᱟᱜ ᱟᱠᱟᱫ ᱠᱚᱣᱟ ᱢᱮᱱᱛᱮ᱾ ᱩᱱ ᱥᱚᱢᱚᱭ ᱪᱩᱞᱦᱟᱹ ᱠᱚᱨᱮ ᱛᱟᱲᱟᱛᱟᱲᱤᱧ ᱪᱟᱞᱟᱣ ᱠᱟᱱᱟ ᱟᱨᱤᱧ ᱧᱮᱞ ᱮᱫᱟ ᱮᱠᱫᱚᱢ ᱨᱚᱸᱜᱚ ᱪᱟᱵᱟ᱾ ᱛᱮᱦᱮᱧ ᱫᱚ ᱱᱚᱛᱮ ᱨᱮᱜᱮᱧ ᱫᱩᱲᱩᱵ ᱠᱚᱜᱼᱟ, ᱵᱟᱠᱷᱟᱱᱤᱧ ᱦᱤᱲᱤᱧ ᱜᱚᱫ ᱠᱟᱜᱼᱟ᱾ ᱢᱟᱱᱮ ᱪᱮᱫ ᱤᱧ ᱞᱟᱹᱭᱟ, ᱵᱟᱵᱟ ᱛᱟᱦᱮᱱᱟᱭ ᱥᱮ ᱦᱤᱲᱤᱧ, ᱦᱟᱱᱟ ᱱᱚᱣᱟ ᱦᱤᱲᱤᱧ ᱜᱚᱫ ᱠᱟᱹᱧ ᱢᱤᱫ ᱜᱷᱟᱹᱲᱤᱡ ᱛᱮ᱾ ᱱᱮᱛᱟᱨ ᱫᱚ ᱫᱚᱢᱮᱧ ᱦᱤᱲᱤᱧ ᱮᱫᱟ ᱦᱟᱱᱟ ᱱᱚᱣᱟ ᱢᱤᱫ ᱜᱷᱟᱹᱲᱤᱡ ᱛᱮ᱾ ᱱᱚᱜᱼᱚᱭ ᱠᱟᱴᱠᱚᱢ ᱨᱤᱫ ᱫᱚ ᱦᱩᱭ ᱟᱠᱟᱱ ᱛᱤᱧᱟ, ᱮᱠᱫᱚᱢ ᱡᱷᱟᱞ ᱡᱷᱟᱞᱤᱧ ᱨᱤᱫ ᱠᱟᱜ ᱠᱚᱣᱟ, ᱫᱤᱭᱮ ᱫᱟᱠᱟᱧ ᱡᱚᱢ ᱞᱮᱫ ᱜᱮ᱾ ᱟᱨ ᱵᱟᱵᱟᱭ ᱡᱟᱹᱯᱤᱫ ᱠᱟᱜ ᱜᱮ᱾